ᱥᱟᱱᱟᱢ ᱠᱚᱜᱮ ᱡᱚᱦᱟᱨ᱾ ᱛᱮᱦᱮᱧ ᱫᱚ ᱮᱰᱩᱠᱮᱥᱚᱱ ᱴᱟᱭᱤᱯ ᱢᱤᱫ ᱵᱷᱤᱰᱤᱭᱳ ᱵᱚᱱ ᱟᱛᱮ ᱵᱚᱱ ᱜᱟᱯᱟᱞ ᱢᱟᱨᱟᱣᱟ᱾ ᱱᱤᱛᱚᱜ ᱡᱟᱦᱟᱸ ᱞᱮᱠᱟ ᱟᱵᱚ ᱠᱚᱨᱮᱱ ᱡᱟᱦᱟᱸ ᱜᱤᱫᱽᱨᱟᱹ ᱠᱚ, ᱮᱠᱫᱚᱢ ᱠᱟᱹᱴᱤᱡ ᱜᱤᱫᱽᱨᱟᱹ ᱡᱟᱦᱟᱸᱭ ᱯᱳᱭᱞᱳ ᱱᱚᱜᱼᱚᱭ ᱨᱚᱲ ᱠᱚ ᱥᱮᱬᱟᱭᱮᱫᱟ, ᱩᱱᱠᱩ ᱜᱤᱫᱽᱨᱟᱹ ᱚᱠᱟ ᱞᱮᱠᱟ ᱵᱚᱱ ᱢᱩᱠᱷᱤ ᱠᱚᱣᱟ᱾ ᱟᱭᱢᱟ ᱦᱚᱲ ᱜᱮᱵᱚᱱ ᱧᱮᱞ ᱟᱠᱟᱫᱟ ᱡᱮ ᱛᱮᱦᱮᱧ ᱱᱚᱜᱼᱚ ᱱᱚᱝᱠᱟᱱ ᱠᱟᱹᱴᱤᱡ ᱠᱟᱹᱴᱤᱡ ᱡᱟᱦᱟᱸᱭ ᱜᱤᱫᱽᱨᱟᱹ ᱠᱚ ᱠᱷᱩᱵ ᱠᱚᱢ ᱮᱰᱩᱠᱮᱥᱚᱱ ᱢᱩᱠᱷᱤ ᱫᱚᱵᱚᱱ ᱢᱟᱱᱮ ᱞᱟᱦᱟ ᱠᱚᱣᱟ, ᱢᱮᱱᱠᱷᱟᱱ ᱟᱵᱚ ᱵᱮᱥᱤ ᱨᱟᱹᱥᱠᱟᱹ ᱥᱮᱫ ᱥᱮ ᱚᱱᱟ ᱮᱱᱮᱡ ᱥᱮᱨᱮᱧ ᱥᱮᱫ ᱜᱮ ᱵᱚᱱ ᱧᱮᱞ ᱠᱚᱣᱟ ᱥᱮᱵᱚᱱ ᱞᱟᱦᱟᱭᱮᱫ ᱠᱚᱣᱟ ᱟᱵᱚ ᱜᱟᱨᱡᱮᱱ ᱠᱚᱦᱚᱸ᱾ ᱚᱱᱟ ᱫᱚ ᱫᱚᱢᱮ ᱫᱚ ᱵᱟᱝ ᱴᱷᱤᱠ ᱠᱟᱱᱟ᱾ ᱮᱰᱩᱠᱮᱥᱚᱱ ᱥᱮᱫ ᱜᱮᱵᱚᱱ ᱞᱟᱦᱟ ᱠᱚᱢᱟ᱾ ᱚᱱᱟ ᱠᱷᱟᱱ ᱫᱚ ᱟᱵᱚᱨᱮᱱ ᱜᱤᱫᱽᱨᱟᱹ ᱠᱚᱣᱟᱜ, ᱱᱩᱠᱩᱣᱟᱜ ᱢᱚᱜᱚᱡᱽ ᱨᱮ ᱡᱟᱦᱟᱸ ᱢᱤᱫᱴᱟᱝ ᱡᱟᱦᱟᱸ ᱮᱰᱩᱠᱮᱥᱚᱱ ᱨᱮᱱᱟᱜ ᱡᱟᱦᱟᱸ ᱵᱚᱞᱚ ᱫᱚᱨᱠᱟᱨ ᱠᱟᱱᱟ, ᱚᱱᱟ ᱮᱸᱰᱮᱠᱷᱟᱱ ᱟᱹᱰᱤ ᱩᱥᱟᱹᱨᱟ ᱠᱚ ᱠᱮᱪᱟ ᱱᱚᱣᱟ᱾ ᱢᱮᱱᱠᱷᱟᱱ ᱮᱴᱟᱜ ᱡᱚᱜᱚᱛ ᱨᱮ ᱡᱩᱫᱤ ᱟᱵᱚ ᱵᱚᱱ ᱮᱝᱜᱮᱡᱽ ᱠᱚᱣᱟ, ᱱᱩᱠᱩ ᱜᱤᱫᱽᱨᱟᱹ ᱴᱷᱤᱠ ᱴᱷᱟᱠ ᱦᱟᱨᱟ ᱠᱟᱛᱮᱫ ᱢᱟᱱᱮ ᱮᱰᱩᱠᱮᱥᱚᱱ ᱞᱟᱭᱤᱱ ᱛᱮ ᱦᱤᱡᱩᱜ ᱫᱚ ᱵᱟᱠᱚ ᱮᱨᱮᱵᱮᱱ ᱞᱟᱹᱜᱤᱫᱚᱜᱼᱟ᱾ ᱠᱟᱨᱚᱱ ᱜᱤᱫᱽᱨᱟᱹ ᱠᱷᱚᱱ ᱜᱮ ᱟᱡ ᱡᱟᱦᱟᱸ ᱢᱤᱫᱴᱟᱝ ᱢᱟᱭᱤᱱᱰ ᱥᱮᱴᱟᱯᱚᱜ ᱛᱟᱭᱟ ᱡᱟᱦᱟᱸ ᱨᱮ, ᱚᱱᱟ ᱢᱟᱭᱤᱱᱰ ᱥᱮᱴᱟᱯ ᱨᱮᱱᱟᱜ ᱢᱤᱫᱴᱟᱝ ᱵᱤᱥᱟᱞ ᱠᱟᱹᱢᱤ ᱠᱟᱱᱟ᱾ ᱚᱱᱟ ᱪᱤᱠᱟᱹ ᱥᱟᱱᱟᱢ ᱜᱮ ᱢᱚᱴᱟᱢᱩᱴᱤ ᱟᱵᱚ ᱱᱤᱭᱟᱹ ᱴᱩᱠᱩ ᱵᱚᱱ ᱫᱚᱦᱚᱭ ᱢᱟ ᱡᱮ ᱟᱵᱚᱨᱮᱱ ᱜᱤᱫᱽᱨᱟᱹ ᱠᱚ ᱥᱟᱱᱟᱢ ᱠᱚᱜᱮ ᱢᱤᱫ ᱮᱰᱩᱠᱮᱥᱚᱱ ᱢᱩᱠᱷᱤ ᱵᱚᱱ ᱠᱚᱢᱟ᱾ ᱚᱱᱟᱜᱮ ᱛᱮᱦᱮᱧᱟᱜ ᱵᱷᱤᱰᱤᱭᱳ ᱫᱚ ᱱᱚᱝᱠᱟᱱ ᱢᱮᱥᱮᱡᱽ ᱢᱤᱫᱴᱟᱝ ᱮᱢ ᱦᱩᱭᱱᱟ, ᱤᱧ ᱨᱤᱠᱟᱹ ᱠᱮᱫᱟ᱾ ᱢᱟ ᱮᱱᱠᱷᱟᱱ ᱡᱚᱦᱟᱨ ᱜᱮ᱾ ᱚᱱᱟᱴᱟᱜ᱾ ᱚᱠᱟᱴᱟᱜ? ᱠᱩᱡᱤ᱾ ᱯᱟᱲᱦᱟᱜ ᱢᱮ ᱢᱟ᱾ ᱱᱚᱣᱟᱴᱟᱜ? ᱦᱳᱭ᱾ ᱴᱷᱤᱠ ᱜᱮ᱾ ᱦᱳᱭ, ᱡᱩᱱᱤ ᱡᱚᱦᱟᱨ᱾ ᱯᱟᱯᱟ, ᱛᱤᱱ ᱴᱟᱠᱟ, no papa. Eating sugar? No papa. ᱦᱮᱸ᱾ ᱯᱟᱯᱟ, ᱛᱤᱱ ᱴᱟᱠᱟ, no papa. B, E, F, G, E, M, N. ᱵᱤᱴᱩ? ᱞᱟᱹᱭ ᱢᱮ, A. A. B. B. C. C. D. D. E. E. F. F. G. G. H. H. I. I. J. J. K. K. ᱞᱟᱹᱭ ᱢᱮ, L. L. M. M. N. ᱦᱟᱱᱮ ᱵᱷᱚᱠᱛᱚᱭᱮᱱᱟᱭ᱾ ᱟᱨᱚ ᱚᱱᱠᱟ ᱫᱚ ᱵᱟᱝ᱾ ᱞᱟᱹᱭ ᱢᱮ, N. ᱯᱟᱲᱦᱟᱜ ᱠᱚ᱾ N. T. O. P. P. Q. Q. R. R. S. S. T. T. U. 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 V. V. W. ᱪᱮᱫ ᱱᱚᱣᱟ? ᱰᱟᱵᱩ᱾ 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 W, ᱦᱳᱭ, ᱰᱟᱵᱩ᱾ S. S. Y. Z. W ᱫᱚ ᱵᱟᱭ ᱞᱟᱹᱭ ᱫᱟᱲᱮᱭᱟᱜᱼᱟ᱾ W ᱠᱷᱟᱱ ᱜᱮ ᱪᱮᱫ ᱵᱟᱝ? W ᱫᱚ ᱵᱟᱭ ᱞᱟᱹᱭ ᱫᱟᱲᱮᱭᱟᱜᱼᱟ᱾ W ᱫᱚ ᱠᱷᱟᱱ ᱜᱮ ᱪᱮᱫ? 1 2, 1 2᱾ ᱠᱩᱫᱩᱢ᱾ 1 2 ᱠᱩᱛᱛᱟ᱾ ᱚᱱᱟ ᱵᱟᱭ ᱧᱟᱢ ᱞᱮᱠᱷᱟᱱ ᱵᱟᱲᱟᱭ ᱧᱟᱢᱟ᱾ 1 2᱾ 1 2, ᱦᱳᱭ᱾ 1 2᱾ ABCD ᱠᱚᱦᱚᱸ ᱟᱹᱰᱤ ᱵᱟᱭ ᱞᱟᱹᱭ ᱫᱟᱲᱮᱭᱟᱜᱼᱟ ᱮᱠᱞᱟ ᱨᱮ᱾ ᱠᱤᱪᱷᱩ ᱠᱤᱪᱷᱩ ᱵᱟᱫ ᱠᱟᱛᱮ ᱯᱨᱟᱭ ᱡᱷᱚᱛᱚ ᱜᱮ ᱢᱟᱱᱮ, ᱱᱚᱭ ᱛᱟᱨᱟ 1 2᱾ ᱚᱱᱮ ᱛᱚᱨᱟ 1 2᱾ 2, 3, 4, 5, 6, 7, 8, ᱱᱚᱰᱮ ᱠᱷᱚᱱᱟᱜ 2, 3᱾ ᱛᱟᱯᱚᱨᱮ? B᱾ 4᱾ 4᱾ ᱛᱟᱯᱚᱨᱮ? 5᱾ 7᱾ 6 ᱫᱚ ᱚᱠᱟᱭᱮᱱᱟ? 7 ᱠᱮᱫᱟᱢ? ᱠᱟᱴᱟ᱾ ᱦᱳᱭ᱾ ᱴᱷᱤᱠ ᱱᱚᱛᱮ᱾ ᱢᱟ ᱯᱟᱲᱦᱟᱜ ᱢᱮ ᱢᱟ᱾ 2, 3, 4, 5, 6, 7᱾ ᱦᱟᱱᱮ, ᱦᱟᱱᱮ ᱦᱟᱱᱛᱮ᱾ 3, 4, 5, 6, 7, 8, 8, ᱢᱟ᱾ 9, 9, 10᱾ ᱚ᱾ 10, 10, 10᱾ 8 ᱯᱟᱯᱟ᱾ 3 ᱠᱟᱠᱟᱱ᱾ ᱚᱱᱟ ᱤᱴᱤᱝ ᱥᱩᱜᱟᱨ ᱫᱚ ᱠᱤᱝ ᱠᱟᱠᱟᱨ᱾ ᱟᱪᱪᱷᱟ, ᱟᱨ? Open your mouth. Open your mouth. ᱦᱟ, ᱦᱟ᱾ ᱜᱚᱰᱚ᱾ ᱚ, ᱜᱚᱰᱚ᱾ ᱦᱳᱭ, ᱨᱮᱴ ᱢᱟᱱᱮ ᱜᱚᱰᱚ᱾ ᱜᱚᱰᱚ᱾ ᱟᱨ ᱰᱚᱜ, ᱰᱚᱜ ᱢᱟᱱᱮ? ᱠᱩᱰᱤᱱ ᱰᱚᱜ᱾ ᱰᱚᱜ ᱩᱠᱩᱨᱤᱡ ᱞᱟᱹᱭ ᱢᱮ᱾ ᱩᱱᱤ ᱰᱚᱜ᱾ ᱚ, ᱰᱚᱜ ᱢᱟᱱᱮ? ᱢᱟᱣ᱾ ᱰᱚᱜ ᱢᱟᱱᱮ ᱢᱟᱣ᱾ ᱫᱮᱴ᱾ ᱵᱚ᱾ ᱠᱮᱴ ᱢᱟᱱᱮ? ᱠᱮᱴ᱾ ᱠᱮᱴ ᱢᱟᱱᱮ? ᱠᱮᱴ ᱢᱟᱱᱮ ᱢᱟᱣ᱾ ᱢᱟᱣ᱾ ᱟᱨ ᱨᱮᱴ ᱢᱟᱱᱮ? ᱠᱮᱴ᱾ ᱨᱮᱴ ᱢᱟᱱᱮ? ᱜᱩᱰᱩ᱾ ᱨᱮᱴ ᱢᱟᱱᱮ ᱜᱩᱰᱩ᱾ ᱟᱨ ᱰᱚᱜ ᱢᱟᱱᱮ? ᱟᱨ ᱞᱟᱹᱭ ᱢᱮ ᱢᱟ, ᱰᱚᱜ ᱢᱟᱱᱮ? ᱵᱚᱱᱫᱚᱨ᱾ ᱦᱳᱭ ᱛᱚ ᱢᱟ, ᱟᱫᱚ ᱞᱟᱹᱭ ᱢᱮ᱾ ᱵᱚᱱᱫᱚᱨ᱾ ᱦᱮᱰ ᱢᱟᱱᱮ, ᱦᱮᱰ ᱢᱟᱱᱮ? ᱵᱚᱱᱫᱚᱨ᱾